ᱥᱟᱱᱟᱢ ᱠᱚᱜᱮ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱹᱜᱩᱱ ᱫᱟᱨᱟᱢ᱾ ᱟᱨ ᱟᱵᱚ ᱥᱩᱨ ᱫᱤᱱ ᱨᱮᱜᱮ ᱵᱚᱱ ᱧᱮᱞ ᱟᱠᱟᱫᱟ, ᱱᱚᱜᱼᱚᱭ ᱨᱤᱥᱮᱱᱴᱞᱤ ᱜᱮ ᱨᱮᱞᱣᱮ ᱜᱨᱩᱯ ᱰᱤ ᱨᱮᱱᱟᱜ ᱱᱳᱴᱤᱯᱷᱤᱠᱮᱥᱚᱱ ᱚᱰᱚᱠ ᱥᱟᱹᱛ ᱟᱠᱟᱱᱟ᱾ ᱚᱰᱚᱠ ᱥᱟᱹᱛ ᱠᱟᱛᱮ 23 ᱛᱟᱹᱨᱤᱠᱷ ᱠᱷᱚᱱ ᱯᱷᱚᱨᱢ ᱯᱷᱤᱞᱟᱯ ᱱᱚᱣᱟ ᱨᱮᱱᱟᱜ ᱪᱟᱹᱞᱩ ᱟᱠᱟᱱᱟ᱾ ᱚᱸᱰᱮ ᱞᱟᱹᱴᱩ ᱥᱟᱺᱦᱤᱡ ᱱᱳᱴᱤᱯᱷᱤᱠᱮᱥᱚᱱ ᱵᱚᱱ ᱧᱮᱞ ᱫᱟᱲᱮᱭᱟᱜ ᱠᱟᱱᱟ᱾ ᱡᱮ Government of India, Ministry of Railway᱾ ᱟᱹᱰᱤ ᱫᱤᱱ ᱯᱚᱨᱮ ᱨᱮᱞᱣᱮ ᱨᱮᱱᱟᱜ 2018 ᱥᱟᱞ ᱨᱮ ᱚᱰᱚᱠ ᱞᱮᱱᱟ, ᱤᱱᱟᱹ ᱛᱟᱭᱚᱢ 22 ᱨᱮ, ᱟᱨ ᱱᱚᱜᱼᱚᱭ ᱦᱟᱸᱜ ᱱᱤᱭᱟᱹ ᱵᱟᱨ ᱦᱮᱡ ᱟᱠᱟᱱᱟ᱾ ᱟᱫᱚ ᱱᱚᱜᱼᱚ ᱱᱟ ᱨᱮᱞᱣᱮ ᱜᱨᱩᱯ ᱰᱤ ᱨᱮᱱᱟᱜ ᱠᱨᱟᱭᱴᱮᱨᱤᱭᱟ ᱠᱚ ᱪᱮᱫ ᱠᱚ ᱢᱮᱱᱟᱜᱼᱟ, ᱱᱚᱣᱟ ᱠᱚ ᱱᱟᱥᱮ ᱠᱚᱵᱚᱱ ᱧᱮᱞᱟ᱾ ᱟᱨ ᱵᱷᱮᱠᱮᱱᱥᱤ ᱠᱚ ᱛᱤᱱᱟᱹᱜ ᱢᱮᱱᱟᱜᱼᱟ, ᱥᱮ ᱧᱮᱞ ᱫᱟᱲᱮᱭᱟᱜ ᱠᱟᱱᱟ ᱵᱚᱱ᱾ ᱱᱚᱜᱼᱚ ᱱᱟ ᱴᱷᱮᱱ ᱦᱩᱭᱩᱜ ᱠᱟᱱᱟ, ᱚᱱᱟ ᱴᱷᱮᱱ ᱵᱚᱱ ᱧᱮᱞ ᱫᱟᱲᱮᱭᱟᱜ ᱠᱟᱱᱟ ᱯᱷᱚᱨᱢ ᱯᱷᱤᱞᱟᱯ ᱫᱚ ᱛᱤᱱᱟᱹᱜ ᱛᱟᱹᱨᱤᱠᱷ ᱠᱷᱚᱱ? 23 ᱡᱟᱱᱩᱣᱟᱨᱤ ᱠᱷᱚᱱ ᱮᱛᱚᱦᱚᱵ ᱟᱠᱟᱱᱟ᱾ ᱟᱨ ᱱᱚᱣᱟ ᱯᱷᱚᱨᱢ ᱯᱷᱤᱞᱟᱯ ᱫᱚ ᱛᱤᱱᱟᱹᱜ ᱦᱟᱹᱵᱤᱡ ᱪᱟᱞᱟᱜᱼᱟ? ᱱᱚᱣᱟ ᱯᱷᱚᱨᱢ ᱯᱷᱤᱞᱟᱯ ᱫᱚ ᱪᱟᱞᱟᱜ ᱠᱟᱱᱟ 22/2/2025, ᱢᱟᱱᱮ ᱯᱷᱮᱵᱽᱨᱩᱣᱟᱨᱤ ᱢᱟᱥ ᱨᱮᱱᱟᱜ 22 ᱛᱟᱹᱨᱤᱠᱷ ᱦᱟᱹᱵᱤᱡ ᱯᱷᱚᱨᱢ ᱯᱷᱤᱞᱟᱯ ᱪᱟᱞᱟᱜᱼᱟ᱾ ᱱᱚᱣᱟ ᱨᱮᱱᱟᱜ ᱴᱳᱴᱟᱞ ᱵᱷᱮᱠᱮᱱᱥᱤ ᱛᱤᱱᱟᱹᱜ ᱢᱮᱱᱟᱜ ᱟᱠᱟᱫᱟ? ᱚᱱᱟ ᱴᱳᱴᱟᱞ ᱵᱷᱮᱠᱮᱱᱥᱤ ᱫᱚ ᱟᱵᱚ ᱵᱚᱱ ᱧᱮᱞ ᱫᱟᱲᱮᱭᱟᱜᱼᱟ, ᱚᱱᱟ ᱴᱷᱮᱱ ᱴᱳᱴᱟᱞ ᱵᱷᱮᱠᱮᱱᱥᱤ ᱛᱤᱱᱟᱹᱜ ᱢᱮᱱᱟᱜ ᱟᱠᱟᱫᱟ? ᱴᱳᱴᱟᱞ ᱵᱷᱮᱠᱮᱱᱥᱤ ᱢᱮᱱᱟᱜ ᱟᱠᱟᱫᱟ 32,438 ᱡᱚᱱ᱾ ᱵᱚᱲᱚᱱᱟᱜ ᱵᱷᱮᱠᱮᱱᱥᱤ ᱛᱟᱭᱚᱢ ᱫᱟᱨᱟᱢ ᱟᱨᱚ ᱵᱮᱥᱤ ᱫᱟᱲᱮᱭᱟᱜᱼᱟ᱾ ᱟᱫᱚ ᱱᱚᱣᱟ ᱠᱚᱨᱮᱱᱟᱜ ᱡᱳᱜᱽᱜᱚᱛᱟ ᱠᱚ ᱪᱮᱫ ᱠᱚ ᱢᱮᱱᱟᱜᱼᱟ, ᱱᱟᱥᱮᱱᱟᱜ ᱵᱚᱱ ᱧᱮᱞᱟ᱾ ᱱᱚᱸᱰᱮ ᱫᱚ ᱟᱭᱢᱟ ᱜᱟᱱ ᱚᱞ ᱢᱮᱱᱟᱜᱼᱟ, ᱱᱚᱝᱠᱟ ᱵᱚᱱ ᱧᱮᱞ ᱫᱟᱲᱮᱭᱟᱜᱼᱟ, ᱱᱚᱣᱟ ᱰᱟᱣᱩᱱᱞᱳᱰ ᱠᱟᱛᱮ ᱵᱚᱱ ᱧᱮᱞ ᱫᱟᱲᱮᱭᱟᱜᱼᱟ᱾ ᱢᱮᱱᱠᱷᱟᱱ ᱱᱚᱣᱟ ᱜᱮ ᱥᱚᱨᱴ ᱢᱟᱪᱷᱟ ᱠᱤᱪᱷᱩ ᱡᱤᱱᱤᱥ ᱵᱚᱱ ᱧᱮᱞᱟ, ᱪᱮᱫ ᱪᱮᱫ ᱠᱚ ᱥᱤᱞᱮᱵᱟᱥ ᱠᱚ ᱛᱟᱦᱮᱱᱟ, ᱪᱮᱫ ᱞᱮᱠᱟ ᱯᱚᱨᱤᱠᱠᱷᱟ ᱠᱚ ᱦᱩᱭᱩᱜᱼᱟ, ᱚᱱᱟᱜᱮ ᱱᱟᱥᱮᱱᱟᱜ ᱵᱚᱱ ᱧᱮᱞ ᱞᱮᱜᱮ᱾ ᱱᱚᱸᱰᱮ ᱵᱚᱱ ᱧᱮᱞ ᱧᱟᱢ ᱫᱟᱲᱮᱭᱟᱜ ᱠᱟᱱᱟ, ᱚᱞ ᱢᱮ railway group D, railway group D 2025᱾ ᱱᱚᱣᱟ ᱥᱩᱱᱱᱚ ᱯᱚᱫ ᱫᱚ ᱛᱤᱱᱟᱹᱜ ᱢᱮᱱᱟᱜᱼᱟ? ᱱᱚᱣᱟ ᱨᱮ ᱴᱳᱴᱟᱞ ᱥᱩᱱᱱᱚ ᱯᱚᱫ ᱫᱚ ᱢᱮᱱᱟᱜ ᱟᱠᱟᱫᱟ 32,438 ᱡᱚᱱ, 32,438 ᱡᱚᱱ᱾ ᱟᱨ ᱱᱚᱣᱟ ᱠᱷᱚᱱ ᱵᱷᱮᱠᱮᱱᱥᱤ ᱛᱟᱭᱚᱢ ᱫᱟᱨᱟᱢ ᱫᱚ ᱟᱨᱚ ᱵᱟᱹᱲᱛᱤ ᱨᱮᱱᱟᱜ ᱥᱚᱢᱵᱷᱚᱵᱚᱱᱟ ᱜᱮ ᱢᱮᱱᱟᱜᱼᱟ, ᱱᱚᱣᱟ ᱠᱷᱚᱱ ᱫᱚ ᱵᱟᱝ ᱠᱚᱢᱚᱜᱼᱟ᱾ ᱯᱷᱚᱨᱢ ᱯᱷᱤᱞᱟᱯ ᱫᱚ ᱛᱤᱥ ᱠᱷᱚᱱ ᱥᱩᱨᱩ ᱟᱠᱟᱱᱟ? ᱯᱷᱚᱨᱢ ᱯᱷᱤᱞᱟᱯ ᱫᱚ ᱚᱞᱨᱮᱰᱤ ᱥᱩᱨᱩ ᱟᱠᱟᱱᱟ 23 ᱛᱟᱹᱨᱤᱠᱷ ᱠᱷᱚᱱ, 23/1/2025, 23/1/2025 ᱠᱷᱚᱱ ᱥᱩᱨᱩ ᱟᱠᱟᱱᱟ ᱟᱨ ᱪᱟᱞᱟᱜᱼᱟ 22/2/2025, ᱢᱟᱱᱮ ᱯᱷᱮᱵᱽᱨᱩᱣᱟᱨᱤ ᱢᱟᱥ ᱨᱮᱱᱟᱜ 22 ᱛᱟᱹᱨᱤᱠᱷ ᱦᱟᱹᱨᱤᱡ᱾ ᱟᱨ ᱡᱳᱜᱽᱜᱚᱛᱟ ᱫᱚ ᱪᱮᱫ ᱢᱮᱱᱟᱜᱼᱟ? ᱡᱳᱜᱽᱜᱚᱛᱟ ᱫᱚ ᱢᱟᱫᱽᱫᱷᱚᱢᱤᱠ ᱯᱟᱥ ᱠᱷᱟᱱ ᱜᱮ ᱱᱚᱣᱟ ᱫᱚ ᱯᱷᱚᱨᱢ ᱯᱷᱤᱞᱟᱯ ᱥᱮ ᱮᱯᱞᱟᱭ ᱜᱟᱱᱚᱜᱼᱟ, ᱚᱱᱞᱤ ᱢᱟᱫᱽᱫᱷᱚᱢᱤᱠ ᱯᱟᱥ᱾ ᱱᱟᱢᱵᱟᱨ ᱨᱮᱱᱟᱜ ᱠᱮᱯᱟᱥᱤᱴᱤ ᱱᱚᱰᱮ ᱫᱚ ᱵᱟᱝ ᱠᱚ ᱩᱞᱞᱮᱠᱷ ᱠᱟᱫᱟ ᱥᱮ ᱩᱞᱞᱮᱠᱷ ᱵᱟᱹᱱᱩᱜᱼᱟ᱾ ᱛᱚ ᱢᱟᱫᱽᱫᱷᱚᱢᱤᱠ ᱯᱟᱥ ᱞᱮᱠᱷᱟᱱ ᱜᱮ ᱱᱚᱣᱟ ᱫᱚ ᱯᱷᱚᱨᱢ ᱯᱷᱤᱞᱟᱯ ᱜᱟᱱᱚᱜᱼᱟ᱾ ᱚᱠᱚᱭ ᱠᱚᱫᱚ ᱠᱚ ᱢᱮᱱᱮᱫ ᱛᱟᱦᱮᱱᱟ ITI ᱞᱟᱜᱟᱜᱼᱟ, ᱢᱮᱱᱠᱷᱟᱱ ITI ᱫᱚ ᱵᱟᱝ ᱞᱟᱜᱟᱜ ᱠᱟᱱᱟ, ᱢᱟᱫᱽᱫᱷᱚᱢᱤᱠ ᱯᱟᱥ ᱞᱮᱠᱷᱟᱱ ᱜᱮ ᱯᱷᱚᱨᱢ ᱯᱷᱤᱞᱟᱯ ᱫᱚ ᱜᱟᱱᱚᱜᱼᱟ᱾ ᱟᱨ ᱵᱚᱭᱚᱥ ᱫᱚ ᱦᱩᱭᱩᱜ ᱪᱟᱹᱭ, ᱵᱚᱭᱚᱥ ᱫᱚ ᱦᱩᱭᱩᱜ ᱠᱟᱱᱟ 18 ᱠᱷᱚᱱ 36 ᱵᱚᱪᱷᱚᱨ ᱦᱟᱹᱵᱤᱡ ᱵᱚᱭᱚᱥ ᱦᱩᱭᱩᱜ ᱛᱟᱦᱮᱱ ᱪᱟᱹᱭ, ᱛᱚᱵᱮ ᱠᱷᱟᱱ ᱜᱮ ᱯᱷᱤᱞᱟᱯ ᱫᱚ ᱜᱟᱱᱚᱜᱼᱟ᱾ ᱟᱨ ᱵᱮᱛᱚᱱ ᱫᱚ ᱯᱟᱨ ᱢᱟᱱᱛᱷ ᱦᱩᱭᱩᱜ ᱠᱟᱱᱟ 18,000 ᱠᱟᱛᱮ, ᱯᱨᱟᱛᱷᱚᱢᱤᱠ ᱵᱮᱛᱚᱱ ᱫᱚ 18,000 ᱠᱟᱛᱮ ᱧᱟᱢᱚᱜᱼᱟ᱾ ᱯᱚᱨᱤᱠᱠᱷᱟ ᱨᱮ ᱢᱳᱴ ᱱᱚᱢᱵᱚᱨ ᱛᱤᱱᱟᱹᱜ ᱛᱟᱦᱮᱱᱟ, ᱱᱚᱜᱼᱚ ᱱᱟ ᱜᱮ ᱟᱥᱚᱞ ᱠᱟᱛᱷᱟ᱾ ᱯᱚᱨᱤᱠᱠᱷᱟ ᱨᱮ ᱢᱳᱴ ᱱᱟᱢᱵᱟᱨ ᱫᱚ ᱠᱤᱱᱛᱩ ᱛᱟᱦᱮᱱᱟ 100 ᱱᱚᱢᱵᱚᱨ᱾ ᱯᱚᱨᱤᱠᱠᱷᱟ ᱨᱮᱱᱟᱜ ᱢᱳᱴ ᱱᱟᱢᱵᱟᱨ ᱫᱚ ᱦᱩᱭᱩᱜ ᱠᱟᱱᱟ 100 ᱱᱚᱢᱵᱚᱨ᱾ ᱥᱚᱢᱚᱭ ᱫᱚ ᱛᱟᱦᱮᱱᱟ, ᱥᱚᱢᱚᱭ ᱱᱚᱰᱮ ᱵᱚᱱ ᱧᱮᱞ ᱫᱟᱲᱮᱭᱟᱜ ᱠᱟᱱᱟ, ᱥᱚᱢᱚᱭ ᱛᱟᱦᱮᱱᱟ 90 ᱢᱤᱱᱤᱴ᱾ ᱛᱟᱦᱞᱮ 90 ᱢᱤᱱᱤᱴ ᱨᱮ 100ᱴᱤ ᱯᱨᱚᱥᱱᱚ ᱠᱚᱨᱟᱣ ᱦᱩᱭᱩᱜᱼᱟ, ᱢᱟᱱᱮ ᱢᱤᱫᱴᱟᱝ ᱯᱨᱚᱥᱱᱚ ᱨᱮ 1 ᱢᱤᱱᱤᱴ ᱠᱷᱚᱱ ᱦᱚᱸ ᱠᱚᱢ ᱥᱚᱢᱚᱭ ᱧᱟᱢᱚᱜ ᱠᱟᱱᱟ᱾ ᱛᱟᱦᱞᱮ ᱱᱚᱣᱟ ᱩᱭᱦᱟᱹᱨ ᱵᱷᱟᱵᱽᱱᱟ ᱠᱟᱛᱮ ᱱᱚᱝᱠᱟ ᱜᱮ ᱟᱵᱚ ᱛᱮᱭᱟᱨ ᱞᱟᱜᱟᱣ ᱵᱚᱱᱟ᱾ ᱚᱸᱰᱮ ᱟᱵᱚ ᱵᱚᱱ ᱧᱮᱞ ᱫᱟᱲᱮᱭᱟᱜ ᱠᱟᱱᱟ ᱱᱮᱜᱮᱴᱤᱵᱷ ᱢᱟᱨᱠᱤᱝ, ᱱᱮᱜᱮᱴᱤᱵᱷ ᱢᱟᱨᱠ ᱦᱚᱸ ᱠᱤᱱᱛᱩ ᱛᱟᱦᱮᱱᱟ᱾ ᱱᱮᱜᱮᱴᱤᱵᱷ ᱢᱟᱨᱠ ᱛᱤᱱᱟᱹᱜ ᱛᱟᱦᱮᱱᱟ? ᱯᱮᱭᱟ ᱵᱷᱩᱞ ᱞᱮᱠᱷᱟᱱ 1 ᱱᱚᱢᱵᱚᱨ ᱜᱮᱫᱚᱜᱼᱟ, ᱯᱮᱭᱟ ᱵᱷᱩᱞ ᱞᱮᱠᱷᱟᱱ ᱠᱤᱱᱛᱩ 1 ᱱᱚᱢᱵᱚᱨ ᱜᱮᱫᱚᱜᱼᱟ, ᱢᱟᱱᱮ ᱱᱮᱜᱮᱴᱤᱵᱷ ᱢᱟᱨᱠ ᱦᱚᱸ ᱛᱟᱦᱮᱱᱟ᱾ ᱯᱷᱚᱨᱢ ᱯᱷᱤᱞᱟᱯ ᱞᱟᱹᱜᱤᱫ ᱯᱚᱭᱥᱟ ᱫᱚ ᱛᱤᱱᱟᱹᱜ ᱞᱟᱜᱟᱜᱼᱟ? ᱡᱮᱱᱟᱨᱮᱞ ᱠᱚ ᱡᱟᱦᱟᱸᱭ ᱠᱚ ᱢᱮᱱᱟᱜ ᱠᱚᱣᱟ ᱩᱱᱠᱩ ᱫᱚ ᱦᱩᱭᱩᱜ ᱠᱟᱱᱟ 500 ᱴᱟᱠᱟ ᱞᱟᱜᱟᱣ ᱠᱚᱣᱟ, ᱟᱨ SC ST ᱠᱚᱫᱚ ᱱᱩᱠᱩ ᱞᱟᱹᱜᱤᱫ ᱫᱚ 250 ᱴᱟᱠᱟ ᱞᱟᱜᱟᱜᱼᱟ᱾ ᱛᱟᱦᱞᱮ ᱟᱵᱚ ᱞᱟᱹᱜᱤᱫ ᱫᱚ 250 ᱴᱟᱠᱟ ᱞᱟᱜᱟᱜᱼᱟ, ᱟᱨ ᱱᱚᱣᱟ ᱫᱚ ᱯᱚᱨᱤᱠᱠᱷᱟ ᱮᱢ ᱪᱟᱞᱟᱣ ᱞᱮᱱᱠᱷᱟᱱ ᱜᱮ, ᱯᱚᱨᱤᱠᱠᱷᱟ ᱮᱢᱟᱜ ᱞᱮᱠᱷᱟᱱ ᱜᱮ ᱱᱚᱣᱟ 250 ᱴᱟᱠᱟ ᱫᱚ ᱯᱷᱮᱨᱚᱛ ᱧᱟᱢᱚᱜᱼᱟ, 250 ᱴᱟᱠᱟ ᱫᱚ ᱠᱤᱱᱛᱩ ᱯᱷᱮᱨᱚᱛ ᱧᱟᱢᱚᱜᱼᱟ᱾ ᱟᱨ ᱥᱮᱱᱚᱜ ᱦᱤᱡᱩᱜ ᱞᱟᱹᱜᱤᱫ ᱴᱨᱮᱱ ᱡᱟᱦᱟᱸ ᱡᱟᱛᱟᱭᱟᱛ ᱤᱱᱟᱹ ᱮᱠᱡᱟᱢ ᱫᱤᱱ ᱦᱤᱞᱳᱜ ᱚᱱᱟ ᱫᱚ ᱯᱷᱨᱤ ᱜᱮ ᱛᱟᱦᱮᱱᱟ᱾ ᱛᱟᱦᱞᱮ ᱱᱚᱜᱼᱚ ᱱᱟ ᱦᱩᱭᱩᱜ ᱠᱟᱱᱟ ᱵᱮᱥᱤᱠ ᱟᱵᱚᱣᱟᱜ ᱵᱟᱲᱟᱭ ᱛᱮᱱᱟᱜ ᱡᱤᱱᱤᱥ᱾ ᱛᱟᱦᱞᱮ ᱱᱚᱣᱟ ᱫᱚ ᱟᱵᱚ ᱥᱟᱱᱟᱢ ᱠᱚᱜᱮ ᱵᱚᱱ ᱯᱷᱤᱞᱟᱯ ᱠᱟᱜ ᱢᱟ, ᱡᱮᱦᱮᱛᱩ ᱢᱟᱫᱽᱫᱷᱚᱢᱤᱠ ᱯᱟᱥ ᱨᱮᱱᱟᱜ ᱠᱟᱱᱟ, ᱟᱹᱰᱤ ᱫᱤᱱ ᱛᱟᱭᱚᱢ ᱱᱚᱣᱟ ᱦᱟᱸᱜ ᱩᱰᱩᱝ ᱠᱟᱱᱟ᱾ ᱟᱫᱚ ᱚᱱᱟ ᱦᱚᱛᱮᱡ ᱛᱮ ᱚᱠᱚᱭ ᱜᱮ ᱟᱞᱚᱵᱚᱱ ᱢᱤᱥᱴᱮᱠ ᱢᱟ, ᱡᱚᱛᱚ ᱠᱚᱜᱮ ᱵᱚᱱ ᱯᱷᱤᱞᱟᱯ ᱠᱟᱜ ᱢᱟ᱾ ᱟᱨ ᱱᱚᱣᱟ ᱨᱮᱱᱟᱜ ᱛᱟᱦᱞᱮ ᱱᱟᱢᱵᱟᱨ ᱫᱚ ᱪᱮᱫ ᱞᱮᱠᱟ ᱠᱚ ᱦᱟᱹᱴᱤᱧ ᱠᱟᱫᱟ, ᱪᱮᱫ ᱪᱮᱫ ᱥᱟᱵᱡᱮᱠᱴ ᱨᱮ ᱛᱤᱱᱟᱹᱜ ᱛᱤᱱᱟᱹᱜ ᱱᱟᱢᱵᱟᱨ ᱢᱮᱱᱟᱜᱼᱟ, ᱱᱚᱣᱟ ᱴᱷᱮᱱ ᱟᱵᱚ ᱵᱚᱱ ᱧᱮᱞ ᱧᱟᱢ ᱫᱟᱲᱮᱭᱟᱜ ᱠᱟᱱᱟ᱾ ᱚᱸᱰᱮ ᱵᱚᱱ ᱧᱮᱞ ᱧᱟᱢ ᱫᱟᱲᱮᱭᱟᱜ ᱠᱟᱱᱟ ᱮᱠᱡᱟᱢ ᱰᱤᱭᱩᱨᱮᱥᱚᱱ ᱛᱤᱱᱟᱹᱜ ᱢᱮᱱᱟᱜᱼᱟ, ᱮᱱᱟ ᱨᱮᱜᱮᱧ ᱞᱟᱹᱭ ᱠᱮᱫᱟ ᱡᱮ 90 ᱢᱤᱱᱤᱴ ᱢᱮᱱᱟᱜᱼᱟ᱾ ᱯᱚᱨᱤᱠᱠᱷᱟ ᱨᱮᱱᱟᱜ ᱴᱟᱭᱤᱢ ᱫᱚ ᱦᱩᱭᱩᱜ ᱠᱟᱱᱟ 90 ᱢᱤᱱᱤᱴ ᱵᱷᱤᱛᱤᱨ ᱛᱮ 100ᱴᱤ ᱴᱳᱴᱟᱞ ᱯᱨᱚᱥᱱᱚ ᱛᱤᱱᱟᱹᱜ ᱛᱟᱦᱮᱱᱟ? ᱴᱳᱴᱟᱞ ᱯᱨᱚᱥᱱᱚ ᱛᱟᱦᱮᱱᱟ ᱠᱤᱱᱛᱩ 100ᱴᱤ, 100ᱴᱤ ᱯᱨᱚᱥᱱᱚ ᱨᱮᱱᱟᱜ ᱮᱱᱥᱟᱨ ᱮᱢ ᱦᱩᱭᱩᱜᱼᱟ᱾ ᱪᱮᱫ ᱪᱮᱫ ᱵᱤᱥᱚᱭ ᱨᱮ ᱛᱤᱱᱟᱹᱜ ᱛᱤᱱᱟᱹᱜ ᱛᱟᱦᱮᱱᱟ? ᱡᱮᱱᱟᱨᱮᱞ ᱥᱟᱭᱮᱱᱥ, ᱚᱸᱰᱮ ᱵᱚᱱ ᱧᱮᱞ ᱧᱟᱢ ᱫᱟᱲᱮᱭᱟᱜ ᱠᱟᱱᱟ ᱵᱚ ᱡᱮᱱᱟᱨᱮᱞ ᱥᱟᱭᱮᱱᱥ᱾ ᱡᱮᱱᱟᱨᱮᱞ ᱥᱟᱭᱮᱱᱥ ᱛᱤᱱᱟᱹᱜ ᱛᱟᱦᱮᱱᱟ? 25 ᱱᱚᱢᱵᱚᱨ ᱛᱟᱦᱮᱱᱟ᱾ ᱢᱮᱛᱷᱮᱢᱮᱴᱤᱠᱥ ᱛᱤᱱᱟᱹᱜ ᱛᱟᱦᱮᱱᱟ? ᱚᱝᱠᱚ ᱨᱮ ᱛᱤᱱᱟᱹᱜ ᱛᱟᱦᱮᱱᱟ? ᱚᱝᱠᱚ ᱨᱮ ᱠᱤᱱᱛᱩ 25 ᱱᱚᱢᱵᱚᱨ ᱛᱟᱦᱮᱱᱟ᱾ ᱟᱨ ᱡᱮᱱᱟᱨᱮᱞ ᱤᱱᱴᱮᱞᱤᱡᱮᱱᱥ ᱟᱨ ᱨᱤᱡᱚᱱᱤᱝ, ᱡᱮᱱᱟᱨᱮᱞ ᱤᱱᱴᱮᱞᱤᱡᱮᱱᱥ ᱟᱨ ᱨᱤᱡᱚᱱᱤᱝ ᱨᱮ ᱛᱟᱦᱮᱱᱟ 30 ᱱᱟᱢᱵᱟᱨ᱾ ᱟᱨ ᱡᱮᱱᱟᱨᱮᱞ ᱮᱣᱟᱨᱱᱮᱥ ᱟᱨ ᱠᱟᱨᱮᱱᱴ ᱮᱯᱷᱮᱭᱟᱨᱥ ᱨᱮ ᱠᱤᱱᱛᱩ ᱛᱟᱦᱮᱱ ᱠᱟᱱᱟ 20 ᱱᱚᱢᱵᱚᱨ᱾ ᱱᱚᱣᱟ ᱠᱚ ᱴᱳᱴᱟᱞ ᱡᱳᱜ ᱞᱮᱠᱷᱟᱱ ᱛᱤᱱᱟᱹᱜ ᱦᱩᱭᱩᱜ ᱠᱟᱱᱟ? 100 ᱱᱚᱢᱵᱚᱨ ᱦᱩᱭᱩᱜ ᱠᱟᱱᱟ᱾ ᱱᱚᱣᱟ ᱠᱚ ᱴᱳᱴᱟᱞ ᱡᱳᱜᱽ ᱞᱮᱠᱷᱟᱱ ᱦᱩᱭᱩᱜ ᱠᱟᱱᱟ 100 ᱱᱚᱢᱵᱚᱨ ᱨᱮᱱᱟᱜ᱾ ᱟᱨ ᱪᱮᱫ ᱞᱮᱠᱟ ᱯᱚᱨᱤᱠᱠᱷᱟ ᱫᱚ ᱦᱩᱭᱩᱜᱼᱟ? ᱯᱚᱨᱤᱠᱠᱷᱟ ᱫᱚ ᱦᱩᱭᱩᱜᱼᱟ computer based. Computer based test ᱦᱩᱭᱩᱜ ᱠᱟᱱᱟ, ᱚᱱᱟ ᱴᱷᱮᱱ ᱵᱚᱱ ᱧᱮᱞ ᱧᱟᱢ ᱫᱟᱲᱮᱭᱟᱜ ᱠᱟᱱᱟ, ᱱᱚᱜᱼᱚᱭ B number ᱨᱮ ᱱᱚᱰᱮ ᱢᱮᱱᱟᱜᱼᱟ᱾ ᱯᱨᱚᱛᱷᱚᱢ ᱨᱮ ᱢᱤᱫᱴᱟᱝ CBT ᱦᱩᱭᱩᱜᱼᱟ, ᱢᱟᱱᱮ ᱠᱚᱢᱯᱤᱭᱩᱴᱟᱨ ᱵᱮᱥᱰ ᱴᱮᱥᱴ ᱦᱩᱭᱩᱜᱼᱟ᱾ ᱤᱱᱟᱹ ᱛᱟᱭᱚᱢ ᱯᱷᱤᱡᱤᱠᱮᱞ ᱮᱯᱷᱤᱥᱤᱭᱮᱱᱥᱤ ᱴᱮᱥᱴ ᱦᱩᱭᱩᱜᱼᱟ᱾ ᱛᱟᱦᱞᱮ ᱥᱟᱨᱤᱨᱤᱠ ᱥᱚᱠᱷᱢᱚᱛᱟ ᱨᱮᱱᱟᱜ ᱢᱤᱫᱴᱟᱝ ᱯᱚᱨᱤᱠᱠᱷᱟ ᱦᱩᱭᱩᱜᱼᱟ᱾ ᱟᱨ ᱦᱩᱭᱩᱜ ᱠᱟᱱᱟ ᱰᱚᱠᱩᱢᱮᱱᱴᱥ, ᱤᱱᱟᱹ ᱛᱟᱭᱚᱢ ᱫᱚ ᱰᱚᱠᱩᱢᱮᱱᱴᱥ ᱵᱷᱮᱨᱤᱯᱷᱤᱠᱮᱥᱚᱱ ᱦᱩᱭᱩᱜᱼᱟ, ᱛᱟᱨᱯᱚᱨᱮ ᱢᱮᱰᱤᱠᱮᱞ ᱮᱠᱡᱟᱢᱤᱱᱮᱥᱚᱱ ᱨᱮᱱᱟᱜ ᱵᱮᱯᱟᱨ ᱛᱟᱦᱮᱱᱟ᱾ ᱛᱟᱦᱞᱮ ᱱᱚᱜᱼᱚ ᱱᱟ ᱴᱷᱮᱱ ᱢᱮᱱᱟᱜᱼᱟ ᱯᱷᱤᱡᱤᱠᱮᱞ ᱮᱯᱷᱤᱥᱤᱭᱮᱱᱥᱤ᱾ ᱟᱭᱢᱟ ᱦᱚᱲ ᱜᱮᱠᱚ ᱢᱮᱱᱟ, "ᱤᱧᱟᱹᱜ ᱫᱚ ᱩᱪᱪᱚᱛᱟ ᱠᱚᱢ ᱜᱮᱭᱟ, ᱛᱟᱦᱞᱮ ᱤᱧ ᱫᱚ ᱯᱷᱚᱨᱢ ᱯᱷᱤᱞᱟᱯ ᱤᱧ ᱧᱟᱢᱟ ᱥᱮ ᱵᱟᱝ?" ᱠᱤᱱᱛᱩ ᱱᱚᱣᱟ ᱨᱮᱞᱣᱮ ᱨᱮᱱᱟᱜ ᱫᱚ ᱚᱱᱠᱟ WP KP ᱠᱚᱨᱮᱱᱟᱜ ᱞᱮᱠᱟ ᱦᱟᱭᱤᱴ ᱠᱚᱨᱮᱱᱟᱜ ᱵᱮᱯᱟᱨ ᱠᱚᱫᱚ ᱵᱟᱹᱱᱩᱜᱼᱟ᱾ ᱡᱟᱦᱟᱸ ᱛᱤᱱᱟᱹᱜ ᱩᱪᱪᱚᱛᱟ ᱜᱮᱢ ᱛᱟᱦᱮᱸ ᱫᱟᱲᱮᱭᱟᱜ, ᱡᱟᱦᱟᱸ ᱛᱤᱱᱟᱹᱜ ᱩᱪᱪᱚᱛᱟ ᱜᱮ, ᱢᱮᱱᱠᱷᱟᱱ ᱡᱚᱛᱚ ᱠᱚᱜᱮ ᱵᱚᱱ ᱱᱚᱣᱟ ᱫᱚᱵᱚᱱ ᱯᱷᱤᱞᱟᱯ ᱫᱟᱲᱮᱭᱟᱜᱼᱟ᱾ ᱟᱨ ᱚᱱᱠᱟ ᱞᱮᱠᱟ ᱦᱟᱸᱜ ᱱᱚᱰᱮ ᱯᱷᱤᱡᱤᱠᱮᱞ ᱴᱮᱥᱴ ᱩᱱᱟᱹᱜ ᱠᱤᱪᱷᱩ ᱫᱚ ᱩᱱᱟᱹᱜ ᱠᱚᱴᱷᱤᱱ ᱫᱚ ᱵᱟᱝ ᱛᱟᱦᱮᱱᱟ, ᱢᱚᱴᱟᱢᱩᱴᱤ ᱥᱚᱦᱚᱡ ᱜᱮ ᱛᱟᱦᱮᱱᱟ᱾ ᱥᱟᱫᱷᱟᱨᱚᱱ ᱥᱚᱠᱷᱢᱚᱛᱟ ᱛᱟᱦᱮᱸ ᱞᱮᱱᱠᱷᱟᱱ ᱥᱟᱱᱟᱢ ᱠᱚᱣᱟᱜ ᱜᱮ ᱚᱱᱟ ᱫᱚ ᱥᱚᱢᱵᱷᱚᱵ ᱦᱩᱭᱩᱜᱼᱟ᱾ ᱢᱩᱞ ᱠᱟᱛᱷᱟ ᱫᱚ ᱪᱤᱱᱛᱟᱹ ᱨᱮᱱᱟᱜ ᱵᱤᱥᱚᱭ ᱫᱚ ᱯᱚᱨᱤᱠᱠᱷᱟ ᱨᱮᱱᱟᱜ ᱯᱟᱥ, ᱯᱚᱨᱤᱠᱠᱷᱟ ᱪᱤᱠᱟᱹ ᱛᱮᱵᱚᱱ ᱯᱟᱥᱟ, ᱱᱚᱜᱼᱚ ᱱᱟ 100 ᱱᱚᱢᱵᱚᱨ ᱢᱚᱫᱽᱫᱷᱮ ᱨᱮ ᱟᱵᱚ ᱪᱤᱠᱟᱹᱛᱮ ᱵᱮᱥᱤ ᱡᱟᱹᱥᱛᱤ ᱱᱚᱢᱵᱚᱨ ᱵᱚᱱ ᱛᱩᱞᱟᱹᱣᱟ, ᱱᱚᱜᱼᱚ ᱱᱟ ᱜᱮ ᱦᱩᱭᱩᱜ ᱠᱟᱱᱟ ᱟᱥᱚᱞ ᱠᱟᱛᱷᱟ᱾ ᱟᱫᱚ ᱚᱱᱟ ᱴᱷᱮᱱᱟᱜ ᱥᱤᱞᱮᱵᱟᱥ ᱵᱚᱱ ᱧᱮᱞᱟ, ᱪᱮᱫ ᱪᱮᱫ ᱠᱚ ᱥᱤᱞᱮᱵᱟᱥ ᱠᱚ ᱢᱮᱱᱟᱜᱼᱟ᱾ ᱚᱱᱟ ᱴᱷᱮᱱᱟᱜ ᱢᱮᱛᱷᱟᱢᱮᱴᱤᱠᱥ ᱨᱮᱱᱟᱜ ᱪᱮᱫ ᱪᱮᱫ ᱪᱮᱯᱴᱟᱨ ᱠᱚ ᱢᱮᱱᱟᱜᱼᱟ, ᱱᱚᱜᱼᱚ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ᱾ ᱱᱚᱜᱼᱚᱭ ᱱᱟᱢᱵᱟᱨ ᱥᱤᱥᱴᱮᱢ ᱠᱚ ᱡᱟᱦᱟᱸ ᱞᱮᱠᱟ ᱟᱵᱚ ᱜᱟᱛᱮ ᱜᱟᱫᱮᱞ ᱠᱳᱪᱤᱝ ᱥᱮᱱᱴᱟᱨ ᱨᱮ ᱯᱟᱲᱦᱟᱣ ᱠᱚ ᱦᱩᱭ ᱤᱫᱤᱜ ᱠᱟᱱ ᱛᱟᱵᱚᱱᱟ, ᱢᱚᱴᱟᱢᱩᱴᱤ ᱠᱚᱵᱷᱟᱨ ᱤᱫᱤᱜ ᱠᱟᱱᱟ᱾ ᱱᱟᱢᱵᱟᱨ ᱥᱤᱥᱴᱮᱢ ᱨᱮᱱᱟᱜ ᱠᱤᱪᱷᱩ ᱡᱤᱱᱤᱥ ᱠᱚ ᱟᱵᱚ ᱵᱚᱱ ᱯᱟᱲᱦᱟᱣ ᱟᱠᱟᱱᱟ ᱱᱚᱰᱮ᱾ ᱛᱟᱨᱯᱚᱨᱮ ᱱᱚᱜᱼᱚ ᱱᱚᱰᱮ ᱯᱟᱨᱥᱮᱱᱴᱮᱡᱽ, ᱱᱚᱣᱟ ᱦᱚᱸ ᱠᱚᱢᱯᱞᱤᱴ ᱟᱠᱟᱱ ᱛᱟᱵᱚᱱᱟ᱾ ᱟᱨ ᱤᱱᱟᱹ ᱛᱟᱭᱚᱢ ᱱᱚᱜᱼᱚ ᱱᱟ ᱴᱷᱮᱱ ᱚᱠᱟ ᱴᱷᱮᱱ ᱦᱩᱭᱩᱜ ᱠᱟᱱ ᱛᱟᱦᱮᱱᱟ, ᱯᱨᱚᱯᱷᱤᱴ ᱟᱨ ᱞᱚᱥ ᱵᱚᱱ ᱠᱚᱨᱟᱣᱮᱫ ᱛᱟᱦᱮᱱᱟ, ᱯᱨᱚᱯᱷᱤᱴ ᱟᱨ ᱞᱚᱥ ᱱᱚᱣᱟ ᱦᱚᱸ ᱚᱞᱨᱮᱰᱤ ᱠᱚᱢᱯᱞᱤᱴ ᱠᱟᱱᱟ, ᱱᱚᱣᱟ ᱪᱟᱵᱟᱣ ᱟᱠᱟᱱ ᱛᱟᱵᱚᱱᱟ᱾ ᱟᱨ ᱯᱟᱭᱤᱯ ᱮᱱᱰ ᱥᱤᱥᱴᱮᱢ ᱠᱷᱚᱱ ᱚᱸᱰᱮ ᱯᱟᱭᱤᱯ ᱮᱱᱰ ᱥᱤᱥᱴᱮᱢ ᱨᱮᱱᱟᱜ ᱚᱝᱠᱚ ᱯᱷᱟᱥᱴ ᱴᱟᱭᱤᱯᱟᱜ ᱦᱩᱭ ᱠᱟᱱᱟ, ᱢᱚᱴᱟᱢᱩᱴᱤ ᱥᱟᱱᱟᱢ ᱞᱮᱠᱟ ᱠᱚᱵᱷᱟᱨ ᱟᱠᱟᱱᱟ᱾ ᱟᱨ ᱦᱟᱸᱜ ᱠᱤᱪᱷᱩ ᱡᱤᱱᱤᱥ ᱢᱮᱱᱟᱜ ᱛᱟᱵᱚᱱᱟ, ᱛᱚ ᱱᱚᱝᱠᱟ ᱱᱚᱝᱠᱟ ᱛᱮ ᱵᱟᱹᱭ ᱵᱟᱹᱭ ᱛᱮ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱱᱚᱣᱟ ᱠᱚ ᱦᱟᱸᱜ ᱟᱵᱚ ᱵᱚᱱ ᱠᱚᱵᱷᱟᱨᱟ᱾ ᱨᱤᱡᱚᱱᱤᱝ ᱨᱮᱱᱟᱜ ᱚᱱᱠᱟ ᱜᱮ ᱦᱩᱭ ᱠᱟᱱ ᱛᱟᱵᱚᱱᱟ, ᱥᱤᱞᱳᱡᱤᱡᱚᱢ ᱦᱩᱭ ᱠᱟᱱᱟ, ᱱᱚᱣᱟ ᱦᱩᱭ ᱠᱟᱱᱟ᱾ ᱛᱟᱨᱯᱚᱨᱮ ᱱᱚᱜᱼᱚᱭ ᱵᱷᱮᱱ ᱰᱟᱭᱟᱜᱨᱟᱢ ᱨᱮᱱᱟᱜ ᱠᱤᱪᱷᱩ ᱠᱚᱱᱥᱮᱯᱴ ᱠᱚ ᱢᱚᱴᱟᱢᱩᱴᱤ ᱱᱟᱥᱮᱱᱟᱜ ᱦᱩᱭ ᱠᱟᱱᱟ, ᱵᱟᱹᱭ ᱵᱟᱹᱭ ᱛᱮ ᱦᱩᱭ ᱤᱫᱤᱜᱼᱟ᱾ ᱟᱨ ᱥᱴᱮᱴᱢᱮᱱᱴ ᱠᱟᱱᱟ, ᱟᱨᱜᱩᱢᱮᱱᱴ, ᱱᱚᱜᱼᱚ ᱱᱟ ᱠᱚ ᱡᱤᱱᱤᱥ ᱠᱚᱦᱚᱸ ᱦᱩᱭ ᱠᱟᱱ ᱛᱟᱵᱚᱱᱟ ᱱᱟᱥᱮ᱾ ᱢᱚᱴᱟᱢᱩᱴᱤ ᱵᱷᱟᱹᱜᱤ ᱜᱮ ᱦᱩᱭ ᱠᱟᱱᱟ᱾ ᱟᱨᱚ ᱟᱭᱢᱟ ᱠᱤᱪᱷᱩ ᱦᱩᱭᱩᱜ ᱠᱟᱱᱟ, ᱨᱤᱞᱮᱥᱚᱱ, ᱱᱚᱜᱼᱚᱭ ᱨᱤᱞᱮᱥᱚᱱᱥᱤᱯ, ᱱᱚᱣᱟᱴᱟᱜ ᱦᱚᱸ ᱪᱮᱯᱴᱟᱨ ᱤᱱᱟᱹ ᱦᱤᱞᱳᱜ ᱦᱩᱭᱱᱟ᱾ ᱵᱟᱹᱭ ᱵᱟᱹᱭ ᱛᱮ ᱱᱚᱝᱠᱟ ᱜᱮ ᱦᱟᱸᱜ ᱦᱩᱭ ᱤᱫᱤᱜᱼᱟ᱾ ᱨᱮᱞᱣᱮ ᱨᱮᱱᱟᱜ ᱡᱟᱦᱟᱸ ᱞᱮᱠᱟ ᱥᱤᱞᱮᱵᱟᱥ ᱢᱮᱱᱟᱜᱼᱟ, ᱚᱱᱠᱟ ᱚᱱᱩᱡᱟᱭᱤ ᱛᱮ ᱟᱵᱚᱣᱟᱜ ᱱᱚᱣᱟ ᱦᱚᱸ ᱠᱚᱢᱯᱞᱤᱴ ᱤᱫᱤᱜᱼᱟ᱾ ᱱᱚᱣᱟ ᱨᱮ ᱡᱚᱯᱲᱟᱣ ᱵᱚᱱ ᱛᱟᱦᱮᱸ ᱞᱮᱱᱠᱷᱟᱱ ᱫᱚ ᱱᱤᱥᱪᱚᱭ ᱟᱵᱚ ᱱᱚᱣᱟ ᱨᱮ ᱮᱠᱫᱚᱢ ᱥᱟᱠᱥᱮᱥ ᱵᱚᱱ ᱧᱟᱢ ᱜᱮᱭᱟ᱾ ᱟᱫᱚ ᱱᱚᱜᱼᱚ ᱱᱚᱝᱠᱟ, ᱛᱟᱦᱞᱮ ᱥᱟᱱᱟᱢ ᱠᱚᱜᱮ ᱮᱠᱴᱩ ᱱᱚᱣᱟ ᱨᱮᱞᱣᱮ ᱜᱨᱩᱯ ᱰᱤ ᱨᱮᱱᱟᱜ ᱯᱷᱚᱨᱚᱢ ᱫᱚ ᱮᱠᱴᱩ ᱵᱚᱱ ᱯᱷᱤᱞᱟᱯ ᱠᱟᱜ ᱢᱟ᱾ ᱟᱨ ᱱᱟᱯᱟᱭ ᱥᱟᱺᱦᱤᱡ ᱟᱵᱚ ᱯᱨᱚᱥᱛᱩᱛᱤ ᱵᱚᱱ ᱦᱟᱛᱟᱣ ᱢᱟ, ᱠᱟᱨᱚᱱ ᱱᱤᱡᱮ ᱱᱤᱡᱮ ᱠᱷᱚᱱ ᱫᱚ ᱟᱭᱢᱟ ᱦᱚᱲ ᱜᱮ ᱦᱚᱭᱛᱳ ᱱᱤᱡᱮᱨᱟᱜ ᱞᱮᱠᱟᱛᱮ ᱯᱨᱚᱥᱛᱩᱛᱤ ᱵᱟᱵᱚᱱ ᱦᱟᱛᱟᱣ ᱫᱟᱲᱮᱭᱟᱜᱼᱟ᱾ ᱚᱱᱟ ᱦᱚᱛᱮᱡ ᱛᱮ ᱡᱟᱦᱟᱸᱭ ᱜᱮ ᱡᱟᱦᱟᱸ ᱨᱮᱵᱚᱱ ᱫᱟᱲᱮᱭᱟᱜ ᱠᱟᱱ ᱠᱤᱪᱷᱩ ᱠᱳᱪᱤᱝ ᱥᱮᱱᱴᱟᱨ ᱨᱮ ᱡᱚᱯᱲᱟᱣ ᱛᱟᱦᱮᱸ ᱞᱮᱱᱠᱷᱟᱱ ᱢᱟᱱᱮ ᱨᱮᱜᱩᱞᱟᱨᱤᱴᱤ ᱟᱨ ᱛᱟᱦᱮᱱᱟ ᱟᱨᱠᱤ᱾ ᱟᱨ ᱱᱤᱡᱮ ᱱᱤᱡᱮ ᱛᱮᱵᱚᱱ ᱠᱚᱨᱟᱣ ᱞᱮᱠᱷᱟᱱ ᱫᱚ ᱚᱱᱟ ᱫᱚ ᱨᱮᱜᱩᱞᱟᱨᱤᱴᱤ ᱚᱱᱠᱟ ᱵᱟᱝ ᱦᱚᱸ ᱛᱟᱦᱮᱸ ᱫᱟᱲᱮᱭᱟᱜᱼᱟ᱾ ᱟᱫᱚ ᱡᱟᱦᱟᱸᱭ ᱠᱚᱣᱟᱜ ᱫᱷᱳᱨᱡᱚ ᱛᱟᱦᱮᱱᱟ ᱩᱱᱠᱩ ᱫᱚ ᱱᱤᱡᱮ ᱛᱮᱦᱚᱸ ᱵᱚᱱ ᱯᱨᱚᱥᱛᱩᱛᱤ ᱦᱟᱛᱟᱣ ᱫᱟᱲᱮᱭᱟᱜᱼᱟ᱾ ᱟᱨ ᱡᱟᱦᱟᱸᱭ ᱠᱚ ᱚᱱᱠᱟ ᱵᱚᱱ ᱢᱚᱱᱮ ᱠᱷᱟᱱ ᱡᱮ ᱠᱳᱪᱤᱝ ᱥᱮᱱᱴᱟᱨ ᱨᱮᱱᱟᱜ ᱵᱮᱯᱟᱨ, ᱛᱟᱦᱚᱞᱮ ᱟᱭᱢᱟ ᱠᱳᱪᱤᱝ ᱥᱮᱱᱴᱟᱨ ᱢᱮᱱᱟᱜᱼᱟ, ᱚᱱᱟ ᱠᱚᱨᱮ ᱵᱚᱱ ᱮᱰᱢᱤᱥᱚᱱ ᱫᱟᱲᱮᱭᱟᱜᱼᱟ ᱥᱮ ᱵᱚᱱ ᱡᱚᱯᱲᱟᱣ ᱫᱟᱲᱮᱭᱟᱜᱼᱟ᱾ ᱟᱨ ᱟᱵᱚᱣᱟᱜ ᱯᱷᱨᱤ ᱛᱮ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱱᱚᱣᱟ ᱫᱚ ᱪᱟᱹᱞᱩᱜ ᱠᱟᱱ ᱜᱮᱭᱟ᱾ ᱡᱟᱦᱟᱸᱭ ᱠᱚᱵᱚᱱ ᱮᱰᱢᱤᱥᱚᱱ ᱟᱠᱟᱱᱟ ᱨᱮᱜᱩᱞᱟᱨ ᱮᱠᱴᱩ ᱠᱞᱟᱥ ᱛᱟᱵᱚᱱ ᱯᱮ, ᱱᱤᱭᱟᱹ ᱛᱟᱭᱚᱢ ᱠᱷᱟᱱ ᱫᱚ ᱮᱠᱴᱩ ᱮᱵᱷᱮᱱᱚᱜ ᱛᱟᱵᱚᱱ ᱯᱮ, ᱟᱞᱚᱯᱮ ᱯᱷᱟᱸᱠᱤ ᱛᱟᱵᱚᱱᱟ᱾ ᱟᱨ ᱡᱟᱦᱟᱸᱭ ᱠᱚ ᱦᱚᱭᱛᱳ ᱱᱚᱣᱟ ᱨᱮ ᱵᱟᱝᱯᱮ ᱡᱚᱯᱲᱟᱣ ᱟᱠᱟᱱ ᱛᱟᱵᱚᱱᱟ, ᱩᱱᱠᱩ ᱠᱚᱫᱚ ᱨᱮᱜᱩᱞᱟᱨ ᱜᱮ ᱱᱚᱣᱟ ᱵᱷᱤᱰᱤᱭᱳ ᱠᱚ ᱦᱟᱸᱜ ᱟᱯᱞᱳᱰᱚᱜ ᱠᱟᱱᱟ, ᱚᱱᱟ ᱠᱚ ᱮᱠᱴᱩ ᱧᱮᱞ ᱛᱟᱵᱚᱱ ᱯᱮ᱾ ᱟᱨ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱟᱨ ᱞᱮ ᱪᱤᱱᱛᱟᱹ ᱵᱷᱟᱵᱽᱱᱟᱭᱮᱫᱟ ᱦᱟᱸᱜ ᱛᱟᱭᱚᱢ ᱫᱟᱨᱟᱢ ᱡᱮ ᱨᱮᱞᱣᱮ ᱥᱯᱮᱥᱟᱞ ᱵᱮᱪ ᱠᱷᱩᱞᱟᱹᱣ ᱜᱟᱱᱚᱜ ᱠᱟᱱᱟ ᱥᱮ ᱵᱟᱝ, ᱱᱚᱣᱟ ᱞᱮ ᱪᱤᱱᱛᱟᱹ ᱵᱷᱟᱵᱽᱱᱟᱭᱮᱫᱟ᱾ ᱟᱫᱚ ᱱᱚᱜᱼᱚᱭ ᱱᱤᱱᱟᱹᱜ ᱢᱟᱨᱟᱝ ᱜᱮ ᱛᱟᱦᱮᱸ ᱠᱟᱱ ᱛᱟᱵᱚᱱᱟ ᱛᱮᱦᱮᱧᱟᱜ ᱫᱚ᱾ ᱢᱟ ᱮᱱᱠᱷᱟᱱ ᱱᱚᱣᱟ 2025 ᱥᱟᱞ ᱨᱮᱱᱟᱜ ᱨᱮᱞᱣᱮ ᱜᱨᱩᱯ ᱰᱤ, ᱱᱚᱣᱟ ᱫᱚ ᱟᱵᱚ ᱥᱟᱱᱟᱢ ᱠᱚᱜᱮ ᱵᱚᱱ ᱯᱷᱤᱞᱟᱯ ᱢᱟ ᱟᱨ ᱟᱵᱚᱣᱟᱜ ᱟᱥᱟ ᱠᱩᱠᱢᱩ ᱥᱟᱱᱟᱢ ᱠᱚᱜᱮ ᱵᱚᱱ ᱯᱩᱨᱩᱱ ᱢᱟ᱾ ᱟᱨ ᱦᱮᱸ, ᱟᱭᱢᱟ ᱦᱚᱲ ᱜᱮᱵᱚᱱ ᱢᱮᱱᱟ ᱚᱠᱟ ᱨᱮᱵᱚᱱ ᱯᱷᱤᱞᱟᱯᱟ, ᱛᱚ ᱯᱷᱤᱞᱟᱯ ᱫᱚ ᱢᱮᱱ ᱠᱟᱛᱷᱟ ᱦᱩᱭᱩᱜ ᱠᱟᱱᱟ ᱱᱤᱡᱮᱨᱟᱜ ᱨᱟᱡᱽᱡᱚ ᱨᱮ ᱯᱷᱤᱞᱟᱯ ᱞᱮᱠᱷᱟᱱ ᱫᱚ ᱚᱱᱟ ᱫᱚ ᱵᱮᱥᱴ ᱫᱚ ᱵᱮᱥᱴ ᱠᱟᱛᱷᱟ ᱠᱟᱱᱟ, ᱢᱮᱱᱠᱷᱟᱱ ᱟᱵᱚ ᱢᱟᱱᱮ ᱠᱳᱞᱠᱟᱛᱟ ᱡᱚᱱ ᱨᱮ ᱡᱟᱦᱟᱸ ᱛᱤᱱᱟᱹᱜ ᱵᱚᱱ ᱯᱷᱤᱞᱟᱯᱟ, ᱠᱳᱞᱠᱟᱛᱟ ᱡᱚᱱ ᱨᱮᱱᱟᱜ ᱠᱤᱱᱛᱩ ᱱᱚᱰᱮ ᱫᱚ ᱦᱟᱭ ᱠᱚᱢᱯᱤᱴᱤᱥᱚᱱ ᱦᱩᱭᱩᱜᱼᱟ, ᱱᱚᱰᱮ ᱫᱚ ᱠᱟᱴ ᱚᱯᱷ ᱢᱟᱨᱠ ᱠᱤᱱᱛᱩ ᱡᱟᱹᱥᱛᱤ ᱜᱮ ᱛᱟᱦᱮᱱᱟ᱾ ᱟᱫᱚ ᱡᱟᱦᱟᱸᱭ ᱠᱚ ᱡᱩᱫᱤ ᱚᱱᱠᱟ ᱵᱚᱱ ᱫᱟᱲᱮᱭᱟᱜ ᱠᱷᱟᱱ ᱵᱟᱭᱨᱮ ᱨᱟᱡᱽᱡᱚ ᱠᱚᱨᱮ ᱥᱮ ᱵᱟᱭᱨᱮ ᱨᱮᱞ ᱨᱮᱱᱟᱜ ᱡᱟᱦᱟᱸ ᱡᱳᱱ ᱠᱚ ᱢᱮᱱᱟᱜᱼᱟ, ᱚᱱᱟ ᱠᱚᱨᱮ ᱵᱚᱱ ᱪᱟᱞᱟᱣ ᱫᱟᱲᱮᱭᱟᱜᱼᱟ, ᱛᱟᱦᱚᱞᱮ ᱟᱹᱰᱤ ᱚᱱᱟ ᱫᱚ ᱱᱟᱯᱟᱭᱚᱜᱼᱟ᱾ ᱡᱮᱢᱚᱱ ᱦᱩᱭᱩᱜ ᱠᱟᱱᱟ ᱜᱩᱣᱟᱦᱟᱴᱤ, ᱜᱩᱣᱟᱦᱟᱴᱤ ᱫᱚ ᱢᱚᱴᱟᱢᱩᱴᱤ ᱮᱠᱴᱩ ᱠᱚᱢ ᱧᱚᱜ ᱛᱟᱦᱮᱱᱟ, ᱠᱟᱴ ᱚᱯᱷ ᱢᱟᱨᱠ ᱢᱚᱴᱟᱢᱩᱴᱤ ᱠᱚᱢ ᱧᱚᱜ ᱛᱟᱦᱮᱱᱟ᱾ ᱡᱮᱢᱚᱱ ᱦᱩᱭᱩᱜ ᱠᱟᱱᱟ ᱱᱚᱣᱟ 22 ᱥᱟᱞ ᱨᱮ ᱛᱤᱱᱟᱹᱜ ᱛᱟᱦᱮᱸ ᱠᱟᱱᱟ, 36 ᱥᱮ ᱛᱤᱱᱟᱹᱜ ᱛᱟᱦᱮᱸ ᱠᱟᱱᱟ, ᱤᱱᱠᱟᱹ ᱛᱟᱦᱮᱸ ᱠᱟᱱᱟ᱾ ᱢᱚᱴᱟᱢᱩᱴᱤ 40-42 ᱱᱤᱝᱠᱟᱹ ᱤᱱᱠᱟᱹ ᱵᱷᱟᱵ ᱟᱨ ᱛᱟᱦᱮᱸ ᱠᱟᱱᱟ ᱠᱤ 2018 ᱟᱨ 22 ᱨᱮᱱᱟᱜ ᱨᱮ᱾ ᱟᱨ ᱱᱚᱛᱮ ᱵᱚᱱ ᱧᱮᱞᱟ ᱪᱮᱱᱱᱟᱭ, ᱪᱟᱞᱮ ᱪᱮᱱᱱᱟᱭ ᱱᱚᱣᱟ ᱠᱚᱨᱮ ᱦᱚᱸ ᱮᱠᱴᱩ ᱱᱟᱥᱮ ᱠᱚᱢ ᱧᱚᱜ ᱜᱮ ᱛᱟᱦᱮᱱᱟ᱾ ᱛᱚᱵᱮ ᱠᱳᱞᱠᱟᱛᱟ ᱨᱮᱫᱚ ᱠᱤᱱᱛᱩ ᱦᱟᱭ ᱨᱮᱴ, ᱦᱟᱭ ᱜᱮ ᱛᱟᱦᱮᱱᱟ ᱠᱟᱴ ᱚᱯᱷ ᱢᱟᱨᱠ ᱫᱚ᱾ ᱠᱳᱞᱠᱟᱛᱟ ᱨᱮᱵᱚᱱ ᱠᱚᱢᱯᱤᱴᱤᱥᱚᱱᱚᱜ ᱠᱷᱟᱱ ᱫᱚ ᱚᱱᱠᱟ ᱞᱮᱠᱟ ᱜᱮ ᱟᱜᱮ ᱠᱷᱚᱱ ᱜᱮ ᱵᱷᱟᱜᱮ ᱥᱟᱺᱦᱤᱡ ᱯᱨᱚᱥᱛᱩᱛᱤ ᱵᱚ ᱛᱮᱭᱟᱨ ᱵᱚᱱ ᱦᱟᱛᱟᱣ ᱠᱟᱜ ᱢᱟ᱾ ᱟᱨ ᱡᱟᱦᱟᱸᱭ ᱜᱮ ᱡᱟᱦᱟᱸ ᱨᱮᱵᱚᱱ ᱪᱚᱭᱮᱥ, ᱢᱮᱱᱠᱷᱟᱱ ᱠᱳᱞᱠᱟᱛᱟ ᱵᱟᱫ ᱠᱟᱛᱮ ᱮᱴᱟᱜ ᱠᱚᱨᱮ ᱫᱚ ᱦᱟᱸᱜ ᱢᱚᱴᱟᱢᱩᱴᱤ ᱠᱚᱢᱯᱤᱴᱤᱥᱚᱱ ᱫᱚ ᱠᱚᱢ ᱜᱮ ᱛᱟᱦᱮᱱᱟ᱾ ᱟᱫᱚ ᱡᱟᱦᱟᱸᱭᱮᱱ ᱜᱮ, ᱚᱱᱟ ᱫᱚ ᱠᱚᱢᱯᱤᱴᱤᱥᱚᱱ ᱫᱚ ᱡᱟᱜᱮ ᱱᱤᱛᱚᱜ ᱫᱚ ᱜᱤᱫᱟᱹᱨ ᱠᱚ ᱡᱟᱹᱥᱛᱤ ᱠᱟᱱᱟ, ᱟᱭᱢᱟ ᱜᱟᱱ ᱯᱟᱹᱴᱷᱩᱣᱟᱹ ᱠᱚ ᱚᱞᱚᱜ ᱯᱟᱲᱦᱟᱜ ᱠᱟᱱᱟ᱾ ᱠᱟᱴ ᱚᱯᱷ ᱢᱟᱨᱠ ᱫᱚ ᱠᱤᱱᱛᱩ ᱥᱟᱱᱟᱢ ᱨᱮᱜᱮ ᱡᱟᱭᱜᱟ ᱨᱮᱜᱮ ᱵᱚᱱ ᱟᱥᱟ ᱠᱟᱜ ᱢᱟ 50 ᱠᱷᱚᱱ ᱞᱟᱛᱟᱨ ᱫᱚ ᱵᱟᱝ ᱦᱩᱭᱩᱜᱼᱟ, 50 ᱠᱷᱚᱱ ᱫᱚ ᱠᱤᱱᱛᱩ ᱪᱮᱛᱟᱱ ᱜᱮ ᱨᱟᱠᱟᱵᱼᱟ᱾ ᱟᱫᱚ ᱚᱱᱟ ᱞᱮᱠᱟᱛᱮ ᱟᱵᱚ ᱥᱟᱱᱟᱢ ᱠᱚᱜᱮ ᱯᱨᱚᱥᱛᱩᱛᱤ ᱵᱚᱱ ᱦᱟᱛᱟᱣ ᱢᱟ, ᱛᱮᱭᱟᱨ ᱵᱚᱱ ᱦᱟᱛᱟᱣ ᱢᱟ᱾ ᱟᱨ ᱜᱟᱛᱮ ᱜᱟᱛᱮ ᱠᱳᱪᱤᱝ ᱥᱮᱱᱴᱟᱨ ᱡᱟᱦᱟᱸ ᱛᱤᱱᱟᱹᱜ ᱵᱚᱱ ᱡᱚᱯᱲᱟᱣ ᱟᱠᱟᱱᱟ, ᱠᱞᱟᱥ ᱠᱚᱫᱚ ᱠᱤᱱᱛᱩ ᱟᱞᱚ ᱵᱚᱱ ᱯᱷᱟᱹᱠᱤ ᱢᱟ᱾ ᱱᱤᱛᱚᱜ ᱫᱚ ᱦᱟᱸᱜ ᱟᱵᱚ ᱥᱚᱯᱛᱟᱦᱚ ᱨᱮ 4 ᱫᱤᱱ ᱠᱷᱚᱱ ᱫᱚ ᱡᱟᱹᱥᱛᱤ ᱜᱮ ᱠᱞᱟᱥ ᱦᱩᱭᱩᱜ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱟᱨ ᱢᱩᱪᱟᱹᱫ ᱨᱮ ᱥᱟᱹᱜᱩᱱ ᱡᱚᱦᱟᱨ᱾ ᱞᱟᱹᱭ ᱠᱟᱛᱮ ᱱᱚᱣᱟ ᱦᱩᱰᱤᱧ ᱢᱟᱪᱷᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱡᱚᱦᱟᱨ ᱜᱮ ᱢᱟ ᱮᱱᱠᱷᱟᱱ᱾